ᱥᱟᱱᱟᱢ ᱜᱟᱛᱮ ᱠᱚ, ᱟᱨᱚ ᱥᱟᱱᱛᱟᱞᱤ NET SET WBSSC YouTube ᱯᱟᱦᱴᱟ ᱪᱮᱱᱮᱞ ᱠᱷᱚᱱ ᱥᱟᱱᱟᱢ ᱠᱚᱜᱮ ᱥᱟᱹᱜᱩᱱ ᱫᱟᱨᱟᱢ᱾ ᱠᱤᱪᱷᱩ ᱫᱤᱱ ᱵᱚᱱᱫᱚ ᱛᱟᱦᱮᱸ ᱠᱟᱱᱟ, ᱡᱮ ᱟᱯᱮ ᱞᱟᱹᱜᱤᱫ ᱛᱮ ᱵᱷᱤᱰᱤᱭᱳ ᱠᱚ ᱵᱟᱝ ᱟᱯᱞᱳᱰ ᱦᱩᱭ ᱫᱟᱲᱮ ᱠᱟᱱᱟ᱾ ᱡᱟᱦᱟᱸᱭ ᱜᱮ ᱚᱱᱟ ᱞᱟᱹᱜᱤᱫ ᱛᱮ ᱟᱯᱮ ᱴᱷᱮᱱ ᱤᱠᱟᱹᱧ ᱠᱷᱚᱡᱚᱜ ᱠᱟᱱᱟ᱾ ᱱᱤᱛᱚᱜ ᱵᱚᱱ ᱧᱮᱞᱟ ᱡᱮ ᱱᱚᱜᱼᱚᱭ ᱡᱟᱦᱟᱸ ᱱᱳᱴᱤᱥ ᱧᱮᱞᱚᱜ ᱠᱟᱱᱟ ᱡᱮ ᱱᱮᱥᱱᱮᱞ ᱴᱮᱥᱴᱤᱝ ᱮᱡᱮᱱᱥᱤ, ᱚᱸᱰᱮ ᱧᱮᱞᱚᱜ ᱠᱟᱱᱟ ᱡᱮ ᱚᱸᱰᱮ ᱯᱟᱵᱽᱞᱤᱠ ᱱᱳᱴᱤᱥ 30 April 2022, opening of the online portal for submission of online application from UGC NET December 2021 and June 2022᱾ ᱛᱟᱦᱚᱞᱮ ᱚᱸᱰᱮ ᱱᱚᱣᱟ ᱵᱟᱲᱟᱭ ᱦᱩᱭᱱᱟ ᱡᱮ ᱳᱯᱮᱱᱤᱝ ᱠᱟᱱᱟ, ᱡᱮ ᱮᱯᱞᱤᱠᱮᱥᱚᱱ ᱮᱛᱚᱦᱚᱵ ᱟᱠᱟᱱᱟ᱾ ᱚᱱᱟ ᱞᱮᱠᱟᱛᱮ ᱧᱮᱞᱚᱜ ᱠᱟᱱᱟ ᱡᱮ ᱚᱸᱰᱮ ᱞᱟᱛᱟᱨ ᱨᱮᱵᱚᱱ ᱧᱮᱞᱟ ᱡᱮ ᱚᱸᱰᱮ ᱯᱳᱭᱞᱳ ᱧᱮᱞᱚᱜ ᱠᱟᱱᱟ ᱡᱮ submission of online application from 30 April to 20 May, 30 April to 20 May up to 5টা PM᱾ Submission ᱦᱩᱭᱩᱜ ᱠᱟᱱᱟ 20 ᱛᱟᱹᱨᱤᱠᱷ ᱢᱚᱫᱽᱫᱷᱮ ᱨᱮ, 30 ᱠᱷᱚᱱ 20 ᱮᱯᱨᱤᱞ ᱢᱚᱫᱽᱫᱷᱮ ᱨᱮ ᱮᱯᱞᱤᱠᱮᱥᱚᱱ ᱯᱷᱚᱨᱢ ᱯᱷᱤᱞᱟᱯ ᱦᱩᱭᱩᱜᱼᱟ ᱚᱱᱞᱟᱭᱤᱱ ᱛᱮ᱾ ᱛᱚ 20 ᱢᱮ, ᱛᱟᱨᱯᱚᱨ last date for submission of examination fees through credit card, debit card, ᱱᱚᱣᱟᱴᱟᱜ credit card, debit card, banking, net banking, UPI ID᱾ 20 ᱢᱮ ᱪᱤᱠᱟᱹᱜ ᱠᱟᱱᱟ ᱡᱮ ᱟᱯ ᱴᱩ 11ᱴᱟ 50 PM ᱢᱚᱫᱽᱫᱷᱮ ᱨᱮ ᱚᱱᱟ ᱡᱟᱦᱟᱸ ᱯᱷᱤᱥ ᱯᱚᱨᱤᱠᱠᱷᱟ ᱞᱟᱹᱜᱤᱫ ᱛᱮ, ᱚᱱᱟ ᱦᱚᱸ 20 ᱢᱮ, ᱢᱟᱱᱮ 12ᱴᱟ ᱞᱟᱦᱟ ᱨᱮᱜᱮ ᱯᱮᱢᱮᱱᱴ ᱦᱩᱭᱩᱜᱼᱟ᱾ ᱛᱟᱨᱯᱚᱨᱮ ᱦᱩᱭᱩᱜ ᱠᱟᱱᱟ, ᱪᱮᱫ ᱦᱩᱭᱩᱜ ᱠᱟᱱᱟ ᱡᱮ correction in the particulars in online application from 20 May to 23 May. ᱚᱱᱟ ᱦᱩᱭᱩᱜ ᱠᱟᱱᱟ ᱡᱮ ᱠᱟᱨᱮᱠᱥᱮᱱ ᱦᱩᱭᱩᱜᱼᱟ, ᱡᱮ ᱡᱩᱫᱤ ᱠᱳᱱᱳ ᱠᱤᱪᱷᱩ ᱡᱟᱦᱟᱸ ᱨᱮᱜᱮ ᱯᱷᱤᱞᱟᱯ ᱨᱮ ᱵᱷᱩᱞ ᱦᱩᱭ ᱠᱟᱱᱟ ᱵᱟ ᱮᱠᱡᱟᱢᱤᱱᱮᱥᱚᱱ ᱡᱟᱦᱟᱸ ᱯᱚᱨᱤᱠᱠᱷᱟ ᱥᱮᱱᱴᱟᱨ, ᱚᱱᱟ ᱡᱩᱫᱤ ᱡᱟᱦᱟᱸᱭᱟᱜ ᱢᱚᱱᱮᱭᱟᱭ ᱡᱮ ᱪᱮᱧᱡᱽ ᱟᱹᱧ, ᱚᱱᱟ ᱤᱫᱤ ᱠᱟᱛᱮᱫ ᱚᱱᱟᱨᱮ ᱪᱮᱧᱡᱽ ᱜᱟᱱᱚᱜᱼᱟ᱾ ᱛᱟᱨᱯᱚᱨᱮ ᱪᱮᱫ ᱦᱩᱭᱩᱜ ᱠᱟᱱᱟ, intimation of cities of examination. ᱞᱟᱹᱭ ᱦᱚᱪᱚᱭᱮᱫᱟ ᱡᱮ to be announced later on website. ᱛᱟᱨᱯᱚᱨᱮ ᱦᱩᱭᱩᱜ ᱠᱟᱱᱟ ᱡᱮ ᱚᱱᱟ ᱫᱚ ᱦᱩᱭᱩᱜ ᱠᱟᱱᱟ ᱮᱠᱡᱟᱢᱤᱱᱮᱥᱚᱱ ᱥᱮᱱᱴᱟᱨ ᱚᱠᱟᱨᱮ ᱯᱟᱲᱟᱜ ᱠᱟᱱᱟ, ᱚᱱᱟ ᱳᱭᱮᱵᱥᱟᱭᱤᱴ ᱠᱷᱚᱱ ᱧᱮᱞ ᱜᱟᱱᱚᱜᱼᱟ, ᱮᱵᱚᱝ ᱚᱱᱟ ᱮᱱᱟᱣᱩᱱᱥᱰᱚᱜᱼᱟ ᱳᱭᱮᱵᱥᱟᱭᱤᱴ ᱨᱮ, ᱚᱱᱟ ᱫᱚ ᱧᱮᱞ ᱤᱫᱤ ᱦᱩᱭᱩᱜᱼᱟ ᱡᱮ ᱚᱠᱟᱨᱮ ᱡᱟᱦᱟᱸ ᱠᱚ ᱟᱢ ᱢᱟᱱᱮ ᱡᱟᱦᱟᱸ ᱥᱮᱱᱴᱟᱨ ᱥᱮᱱ ᱠᱟᱛᱮ ᱟᱢ ᱵᱤᱱᱤᱰ ᱥᱮ ᱮᱠᱡᱟᱢ ᱮᱢ ᱥᱟᱱᱟᱭᱮᱫ ᱢᱮᱭᱟ, ᱚᱱᱟ ᱥᱮᱱᱴᱟᱨ ᱡᱟᱦᱟᱸᱢ ᱪᱚᱭᱮᱥ ᱞᱮᱫᱟ, ᱚᱱᱟ ᱠᱚ ᱟᱢ ᱧᱮᱞ ᱦᱩᱭᱩᱜ ᱛᱟᱢᱟ ᱡᱮ ᱚᱠᱟᱨᱮ ᱟᱢᱟᱜ ᱯᱟᱲᱟᱣ ᱟᱠᱟᱱᱟ ᱥᱮᱱᱴᱟᱨ, ᱚᱸᱰᱮ ᱚᱱᱟ ᱠᱚ ᱧᱮᱞ ᱧᱟᱢᱚᱜᱼᱟ᱾ ᱛᱟᱨᱯᱚᱨ ᱪᱮᱫ ᱧᱮᱞᱚᱜ ᱠᱟᱱᱟ ᱡᱮ download of admit card from NTA, to be announced later in website, ᱚᱱᱟ ᱦᱚᱸ ᱠᱤᱱᱛᱩ ᱱᱚᱰᱮ ᱧᱮᱞᱚᱜ ᱠᱟᱱᱟ ᱡᱮ to be announced later on website ᱨᱮ, ᱚᱱᱟ ᱦᱚᱸ ᱠᱤᱱᱛᱩ ᱳᱭᱮᱵᱥᱟᱭᱤᱴ ᱨᱮᱜᱮ ᱧᱮᱞ ᱦᱩᱭᱩᱜᱼᱟ᱾ ᱴᱟᱭᱢᱤᱝ ᱚᱯᱷ ᱮᱠᱡᱟᱢᱤᱱᱮᱥᱚᱱ, ᱚᱸᱰᱮ ᱦᱩᱭᱩᱜ ᱠᱟᱱᱟ ᱡᱮ ᱪᱮᱫ ᱠᱟᱱᱟ, ᱯᱷᱟᱥᱴ ᱥᱤᱯᱴ ᱮᱵᱚᱝ ᱥᱮᱠᱮᱱᱰ ᱥᱤᱯᱴ, 9ᱴᱟ ᱠᱷᱚᱱ 12ᱴᱟ, 9ᱴᱟ ᱠᱷᱚᱱ 12ᱴᱟ ᱟᱨ 3ᱴᱟ ᱠᱷᱚᱱ 6ᱴᱟ᱾ ᱠᱤᱱᱛᱩ ᱯᱚᱨᱤᱠᱠᱷᱟ ᱠᱤᱱᱛᱩ ᱵᱟᱨᱭᱟ ᱥᱤᱯᱴ ᱨᱮ ᱦᱩᱭᱩᱜᱼᱟ, ᱯᱷᱟᱥᱴ ᱥᱤᱯᱴ ᱮᱵᱚᱝ ᱥᱮᱠᱮᱱᱰ ᱥᱤᱯᱴ᱾ ᱤᱱᱟᱹ ᱛᱟᱭᱚᱢ ᱪᱮᱫ ᱧᱮᱞᱚᱜ ᱠᱟᱱᱟ ᱡᱮ, ᱤᱱᱟᱹ ᱛᱟᱭᱚᱢ ᱧᱮᱞᱚᱜ ᱠᱟᱱᱟ ᱡᱮ ᱳᱭᱮᱵᱥᱟᱭᱤᱴ ᱱᱚᱰᱮ ᱩᱫᱩᱜ ᱫᱟᱭ ᱡᱮ ᱱᱚᱣᱟ ᱳᱭᱮᱵᱥᱟᱭᱤᱴ ᱨᱮ ᱵᱚᱞᱚ ᱠᱟᱛᱮ ᱮᱯᱞᱤᱠᱮᱥᱚᱱ ᱯᱷᱚᱨᱢ ᱯᱮᱨᱮᱡ ᱦᱩᱭᱩᱜ ᱛᱟᱵᱚᱱᱟ᱾ ᱛᱟᱨᱯᱚᱨ ᱮᱯᱞᱤᱠᱮᱥᱚᱱ ᱯᱷᱤᱥ ᱱᱚᱰᱮ ᱢᱮᱱᱟᱜ ᱠᱟᱫᱟ, ᱡᱮᱱᱟᱨᱮᱞ ᱟᱱᱨᱤᱡᱟᱨᱵᱷᱰ ᱦᱩᱭᱩᱜ ᱠᱟᱱᱟ 1100 ᱴᱟᱠᱟ᱾ ᱛᱟᱨᱯᱚᱨ ᱱᱚᱰᱮ ᱧᱮᱞᱚᱜ ᱠᱟᱱᱟ ᱡᱮᱱᱟᱨᱮᱞ, EWS, OBC, NCL, ᱱᱩᱠᱩ ᱫᱚ ᱞᱟᱜᱟᱣ ᱟᱠᱚ ᱠᱟᱱᱟ 550 ᱴᱟᱠᱟ᱾ ᱤᱱᱟᱹ ᱛᱟᱭᱚᱢ ᱡᱟᱦᱟᱸᱭ ᱠᱚ ᱛᱟᱦᱮᱱ ᱠᱟᱱᱟ ST, SC, PW ᱵᱟ ᱛᱷᱟᱨᱰ ᱡᱮᱱᱰᱟᱨ, ᱢᱟᱱᱮ ᱛᱷᱟᱨᱰ ᱡᱮᱱᱰᱟᱨ, ᱩᱱᱠᱩ ᱞᱟᱜᱟᱣ ᱟᱠᱚ ᱠᱟᱱᱟ ᱡᱮ 275 ᱴᱟᱠᱟ᱾ ᱱᱚᱣᱟ ᱮᱢ ᱠᱟᱛᱮᱫ ᱚᱱᱞᱟᱭᱤᱱ ᱮᱯᱞᱤᱠᱮᱥᱚᱱ ᱥᱟᱱᱟᱢ ᱠᱚ ᱠᱚᱨᱟᱣ ᱛᱟᱵᱚᱱ ᱯᱮ᱾ ᱛᱟᱨᱯᱚᱨᱮ ᱧᱮᱞᱚᱜ ᱠᱟᱱᱟ ᱤᱢᱯᱚᱨᱴᱮᱱᱴ ᱤᱱᱥᱴᱨᱟᱠᱥᱮᱱ, ᱛᱟᱨᱯᱚᱨᱮ ᱢᱮᱱᱟᱜ ᱟᱠᱟᱫᱟ ᱵᱤᱵᱷᱤᱱᱱᱚ ᱤᱱᱥᱴᱨᱟᱠᱥᱮᱱ᱾ ᱤᱱᱥᱴᱨᱟᱠᱥᱮᱱ 1 ᱱᱟᱢᱵᱟᱨ ᱪᱮᱫ ᱢᱮᱱᱟᱜ ᱟᱠᱟᱫᱟ, candidate can apply for UGC NET December 2021 and June 2022 through the online mode only through the website. ᱱᱚᱣᱟ ᱣᱮᱵᱥᱟᱭᱤᱴ ᱢᱚᱫᱽᱫᱷᱮ ᱨᱮᱜᱮ ᱮᱯᱞᱤᱠᱮᱥᱚᱱ ᱠᱚᱨᱟᱣ ᱦᱩᱭᱩᱜ ᱛᱟᱵᱚᱱᱟ᱾ 1 ᱱᱟᱢᱵᱟᱨ ᱨᱮᱱᱟᱜ ᱫᱚ ᱚᱱᱟ ᱠᱟᱱᱟ᱾ ᱟᱨ 2 ᱱᱟᱢᱵᱟᱨ ᱨᱮᱱᱟᱜ ᱠᱟᱫᱟ, submission of the online application form may be done by access the NTA website. ᱛᱚ ᱱᱚᱣᱟ ᱣᱮᱵᱥᱟᱭᱤᱴ ᱨᱮᱜᱮ ᱱᱚᱣᱟ ᱠᱟᱹᱢᱤ ᱠᱚᱫᱚ ᱦᱩᱭᱩᱜᱼᱟ, ugcnet.nta.nic.in᱾ ᱱᱚᱣᱟ ᱣᱮᱵᱥᱟᱭᱤᱴ ᱨᱮ ᱪᱟᱞᱟᱣ ᱠᱟᱛᱮᱫ ᱚᱱᱟ ᱠᱚ ᱠᱟᱹᱢᱤ ᱠᱚ ᱡᱟᱦᱟᱸ ᱠᱚ ᱞᱟᱹᱭ ᱦᱚᱪᱚ ᱠᱟᱫᱟ, ᱚᱱᱟ ᱠᱟᱹᱢᱤ ᱠᱚ ᱠᱚᱨᱟᱣ ᱦᱩᱭᱩᱜ ᱛᱟᱵᱚᱱᱟ᱾ ᱚᱱᱟ ᱠᱟᱹᱢᱤ ᱠᱚᱨᱟᱣ ᱠᱟᱛᱮᱫ ᱠᱚᱢᱯᱤᱭᱩᱴᱟᱨ ᱥᱮᱱᱴᱟᱨ ᱠᱷᱚᱱᱟᱜ ᱵᱟ ᱥᱟᱭᱵᱟᱨ ᱠᱮᱯᱷ ᱠᱷᱚᱱᱟᱜ, ᱚᱸᱰᱮ ᱠᱷᱚᱱᱟᱜ ᱡᱟᱦᱟᱸ ᱯᱨᱤᱱᱴ ᱟᱣᱩᱴ ᱠᱚᱯᱤ, ᱚᱱᱟ ᱫᱚᱦᱚ ᱠᱟᱜ ᱦᱩᱭᱩᱜᱼᱟ᱾ ᱟᱨ ᱯᱟᱥᱣᱟᱨᱰ, ᱡᱟᱛᱮ ᱛᱟᱭᱚᱢ ᱫᱟᱨᱟᱢ ᱮᱰᱢᱤᱴ ᱰᱟᱣᱩᱱᱞᱳᱰ ᱥᱚᱢᱚᱭ ᱥᱮ ᱮᱠᱡᱟᱢᱤᱱᱮᱥᱚᱱ ᱥᱮᱱᱴᱟᱨ ᱧᱮᱞ ᱞᱟᱹᱜᱤᱫ ᱛᱮ ᱱᱚᱣᱟ ᱮᱯᱞᱤᱠᱮᱥᱚᱱ ᱟᱭᱰᱤ ᱮᱵᱚᱝ ᱯᱟᱥᱣᱟᱨᱰ ᱠᱚ ᱞᱟᱜᱟᱜᱼᱟ᱾ ᱱᱚᱣᱟ ᱞᱮᱠᱟᱛᱮ ᱢᱟᱱᱮ, ᱛᱟᱨᱯᱚᱨᱮ ᱢᱮᱱᱟᱜ ᱫᱟ, the application form in any other mode will not be accepted. ᱛᱟᱨᱯᱚᱨᱮ ᱚᱱᱟ ᱠᱚᱫᱚ, ᱚᱱᱟ ᱠᱚ ᱠᱚᱨᱟᱣ ᱞᱮᱠᱷᱟᱱ ᱜᱮ ᱱᱚᱣᱟ ᱠᱚᱫᱚ, ᱛᱟᱨᱯᱚᱨ 3, 4 ᱨᱮᱱᱟᱜ ᱫᱚ ᱚᱱᱟ ᱠᱚᱫᱚ ᱵᱟᱝ ᱞᱟᱜᱟᱜᱼᱟ᱾ ᱛᱟᱨᱯᱚᱨ ᱠᱚᱛᱚᱠ ᱜᱩᱞᱳ ᱡᱟᱦᱟᱸ ᱤᱭᱟᱹ ᱠᱚ ᱠᱷᱚᱭ ᱠᱟᱫᱟ ᱡᱮ ᱯᱟᱨᱥᱮᱱᱴᱮᱡᱽ ᱱᱚᱰᱮ ᱢᱮᱱᱟᱜ ᱠᱟᱫᱟ 4 ᱱᱚᱢᱵᱚᱨ ᱨᱮ, candidate must ensure that the email address, ᱚᱱᱟ ᱠᱚᱫᱚ ᱞᱟᱜᱟᱜᱼᱟ ᱢᱚᱴᱟᱢᱩᱴᱤ, ᱡᱮ ᱤᱢᱮᱞ ᱞᱟᱜᱟᱜᱼᱟ, ᱡᱟᱦᱟᱸ ᱠᱚ ᱰᱚᱠᱩᱢᱮᱱᱴᱥ ᱠᱚ ᱞᱟᱜᱟᱜᱼᱟ, ᱮᱢᱮ ᱨᱮᱱᱟᱜ ᱢᱟᱨᱠᱥᱤᱴ ᱠᱚ ᱵᱟ ᱱᱚᱝᱠᱟᱱᱟᱜ ᱡᱟᱦᱟᱱᱟᱜ ᱢᱟᱫᱽᱫᱷᱚᱢᱤᱠ, ᱩᱪᱪᱚ ᱢᱟᱫᱽᱫᱷᱚᱢᱤᱠ ᱨᱮᱱᱟᱜ ᱤᱭᱟᱹ ᱠᱚ, ᱚᱱᱟ ᱠᱚ ᱞᱟᱜᱟᱜᱼᱟ᱾ ᱰᱚᱠᱩᱢᱮᱱᱴᱥ, ᱥᱟᱱᱟᱢ ᱰᱚᱠᱩᱢᱮᱱᱴᱥ ᱠᱚ, ᱪᱷᱚᱵᱤ ᱠᱚ, ᱚᱱᱟ ᱠᱚᱫᱚ ᱥᱤᱜᱽᱱᱮᱪᱟᱨ, ᱟᱹᱰᱤ ᱠᱤᱪᱷᱩ ᱞᱟᱜᱟᱜᱼᱟ᱾ ᱚᱱᱟ ᱠᱚᱫᱚ, ᱚᱱᱟ ᱠᱚ ᱥᱟᱭᱵᱟᱨ ᱠᱮᱯᱷ ᱨᱮ ᱥᱟᱱᱟᱢᱟᱜ ᱠᱚᱜᱮ ᱵᱟᱰᱟᱭ ᱧᱟᱢᱚᱜᱼᱟ, ᱚᱱᱟ ᱠᱚ ᱚᱸᱰᱮ ᱠᱷᱚᱱᱟᱜ ᱠᱚᱨᱟᱣ ᱜᱟᱱᱚᱜᱼᱟ᱾ ᱚᱱᱟ ᱯᱚᱨᱮ ᱜᱮ ᱱᱚᱣᱟ ᱫᱚ ᱡᱩᱱ ᱨᱮ, ᱡᱩᱱ ᱪᱟᱸᱫᱳ ᱨᱮᱱᱟᱜ, ᱡᱩᱱ ᱨᱮ ᱯᱚᱨᱤᱠᱠᱷᱟ ᱦᱩᱭᱩᱜᱼᱟ᱾